ᱴᱷᱟᱢᱯᱩ, ᱟᱵᱚ ᱪᱟᱠᱷᱱᱟ ᱢᱟ ᱡᱚᱢ ᱛᱮᱵᱚ ᱪᱟᱵᱟ ᱠᱮᱜᱼᱟ᱾ ᱛᱤᱨᱮ ᱦᱟᱺᱰᱤ ᱵᱚᱱ ᱧᱩᱭᱟ? ᱞᱚᱜᱚᱱ ᱚᱰᱟᱨ ᱢᱮ, ᱞᱚᱜᱚᱱ, ᱞᱚᱜᱚᱱ ᱚᱰᱟᱨ ᱢᱮ᱾ ᱟᱹᱰᱤ ᱞᱚᱜᱚᱱ ᱟᱹᱜᱩᱭ ᱯᱮ᱾ ᱭᱟ, ᱯᱟᱛᱟ ᱵᱚᱱ ᱪᱟᱞᱟᱜᱼᱟ, ᱵᱟᱵᱟᱭ ᱴᱷᱤᱠᱟᱹᱭᱟ ᱛᱮᱦᱮᱧ ᱫᱚ᱾ ᱚᱠᱟᱨᱮ ᱯᱟᱛᱟ ᱦᱩᱭᱩᱜ ᱠᱟᱱᱟ? ᱯᱟᱛᱟ ᱦᱩᱭᱩᱜ ᱠᱟᱱᱟ ᱱᱟᱹᱭ ᱯᱟᱨᱚᱢ ᱨᱮ ᱦᱟᱱᱛᱮ ᱨᱮ᱾ ᱞᱚᱜᱚᱱ, ᱦᱤᱡᱩᱜ ᱯᱮ, ᱟᱹᱜᱩ ᱠᱟᱜᱼᱟ ᱠᱚ, ᱞᱚᱜᱚᱱ, ᱞᱚᱜᱚᱱ ᱧᱩᱭ ᱛᱟᱵᱚᱱ ᱯᱮ, ᱟᱨ ᱪᱚᱞᱚ᱾ ᱦᱚᱸ᱾ ᱞᱚᱜᱚᱱ, ᱨᱟᱠᱟᱵ ᱯᱮ, ᱪᱚ᱾ ᱰᱟᱭᱨᱮᱠᱴ ᱧᱩ ᱩᱛᱟᱹᱨᱮᱭᱟ, ᱠᱟᱹᱴᱤᱡ ᱵᱚ ᱴᱮᱥᱴ ᱧᱚᱜᱟ᱾ ᱟᱹᱰᱤ ᱮᱴᱟᱜ ᱞᱮᱠᱟ ᱵᱩᱡᱷᱟᱹᱜ ᱠᱟᱱ ᱫᱚ᱾ ᱡᱚᱡᱚ ᱜᱮ᱾ ᱟᱢ ᱪᱮᱫ ᱞᱮᱠᱟᱢ ᱵᱩᱡᱷᱟᱹᱣ ᱠᱮᱜᱼᱟ, ᱴᱷᱟᱹᱠᱩ ᱵᱟᱹᱵᱩ? ᱡᱚᱡᱚ ᱜᱮ᱾ ᱟᱢ ᱪᱮᱫ ᱞᱮᱠᱟᱢ ᱵᱩᱡᱷᱟᱹᱣ ᱠᱮᱜᱼᱟ, ᱴᱷᱟᱹᱠᱩ ᱵᱟᱹᱵᱩ? ᱦᱮᱸ? ᱡᱚᱡᱚ ᱜᱮᱭᱟ᱾ ᱦᱟᱺᱰᱤ ᱥᱮ ᱫᱟᱜ ᱛᱮᱫ ᱠᱚ ᱢᱮᱛᱟᱜ ᱠᱟᱱᱟ? ᱵᱟᱹᱧ ᱴᱷᱤᱠᱟᱹ ᱫᱟᱲᱮᱭᱟᱜ ᱠᱟᱱᱟ ᱤᱧ ᱦᱚᱸ᱾ ᱤᱧ ᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱸ, ᱴᱷᱤᱠ ᱜᱮᱭᱟ, ᱪᱚ, ᱜᱩᱞᱤ ᱢᱟᱨᱚ ᱰᱷᱟᱠ᱾ ᱦᱚᱸ᱾ ᱥᱩᱠᱨᱤ ᱢᱟᱭ ᱨᱩᱣᱟᱹᱜ ᱠᱟᱱ ᱛᱤᱧᱟ, ᱦᱟᱯᱮ ᱞᱮᱯᱲᱟ, ᱩᱱᱠᱩ ᱠᱟᱹᱴᱤᱡ ᱤᱧ ᱯᱷᱳᱱ ᱧᱚᱜ ᱟᱠᱚ ᱜᱮ ᱥᱮ᱾ ᱦᱮᱸ, ᱚᱠᱟᱨᱮ ᱯᱷᱳᱱ ᱢᱮᱱᱟᱜᱼᱟ? ᱥᱟᱰᱮ ᱠᱟᱱ ᱫᱚ᱾ ᱟᱢ ᱴᱷᱮᱱ ᱜᱮ᱾ ᱤᱧ ᱴᱷᱮᱱ? ᱳᱭ, ᱱᱚᱣᱟ ᱮᱠᱫᱚᱢ ᱥᱟᱹᱨᱫᱤ ᱛᱟᱲ ᱨᱮᱠᱚ ᱯᱷᱳᱱᱮᱜᱼᱟ ᱡᱮ, ᱮᱢᱚᱱ ᱵᱮᱡᱟᱨ ᱤᱧ ᱵᱩᱡᱷᱟᱹᱣᱮᱜᱼᱟ, ᱨᱚᱯᱚᱲ ᱦᱚᱸ ᱵᱟᱝ ᱥᱟᱱᱟᱧᱟ ᱤᱧ ᱫᱚ᱾ ᱦᱟᱯᱮ, ᱦᱟᱯᱮ, ᱨᱚᱯᱚᱲ ᱞᱮᱱ ᱜᱮ᱾ हाँ, हेलो। हाँ, कौन बोल रहा है? Hello, hello. ᱭᱟ, ᱚᱠᱚᱭ ᱯᱮ ᱞᱟᱹᱭᱮᱜᱼᱟ? ᱥᱟᱱᱛᱟᱲ ᱛᱮ ᱞᱟᱹᱭ ᱯᱮ ᱥᱮ᱾ ᱪᱮᱫ? ᱚ, ᱥᱟᱨ, ᱥᱩᱠᱨᱤ ᱢᱟ ᱟᱹᱰᱤ ᱡᱳᱨᱮ ᱨᱩᱣᱟᱹᱜ ᱠᱟᱱᱟ ᱟᱨᱮ ᱞᱚᱞᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱚᱠᱟ ᱟᱹᱛᱩ ᱨᱮ? ᱵᱮᱞᱵᱩᱨᱤᱭᱟᱹ ᱨᱮ, ᱥᱟᱨ᱾ ᱭᱮ, ᱥᱟᱨ, ᱞᱩᱵᱩ ᱢᱟᱱᱰᱤ ᱫᱚ ᱵᱟᱹᱵᱤᱱ ᱪᱤᱱᱦᱟᱹᱣᱮᱫ ᱞᱤᱧᱟ? ᱳ ᱵᱟᱵᱟ ᱨᱮ, ᱦᱤᱲᱤᱧ ᱠᱮᱜᱼᱟ ᱞᱤᱧ ᱜᱚᱢᱠᱮ, ᱟᱹᱵᱤᱱ ᱞᱩᱵᱩ ᱢᱟᱱᱰᱤ? ᱦᱳᱭ ᱥᱟᱨ, ᱥᱩᱠᱨᱤ ᱫᱚᱢᱮ ᱨᱩᱣᱟᱹᱜ ᱠᱟᱱ ᱛᱟᱹᱞᱤᱧᱟ, ᱦᱚᱯᱚᱱ ᱵᱟᱭ ᱫᱟᱲᱮᱭᱟᱭ ᱠᱟᱱᱟ᱾ ᱪᱤᱠᱟᱹᱜ ᱠᱟᱱᱟ ᱥᱩᱠᱨᱤ? ᱢᱮᱛᱟᱢ ᱠᱟᱹᱱᱟᱹᱧ, ᱦᱚᱯᱚᱱ ᱵᱟᱭ ᱫᱟᱲᱮᱭᱟᱭ ᱠᱟᱱᱟ᱾ ᱦᱚᱯᱚᱱ ᱵᱟᱭ ᱫᱟᱲᱮᱭᱟᱭ ᱠᱟᱱᱟ? ᱟᱪᱪᱷᱟ, ᱟᱪᱪᱷᱟ, ᱴᱷᱤᱠ ᱜᱮᱭᱟ᱾ ᱱᱤᱛᱚᱜ ᱡᱚᱛᱚ ᱟᱞᱮ ᱨᱮᱱ ᱯᱩᱸᱡᱤ ᱢᱮᱱᱟᱜ ᱠᱚᱣᱟ, ᱟᱞᱮ ᱴᱤᱢ ᱨᱮᱱ ᱢᱮᱱᱟᱜ ᱠᱚᱣᱟ, ᱪᱟᱞᱟᱜ ᱠᱟᱱᱟ ᱱᱤᱛᱚᱜ ᱜᱮ ᱦᱟᱸᱜ, ᱦᱮᱸ ᱥᱮ? ᱟᱞᱚᱵᱤᱱ ᱪᱤᱱᱛᱟᱹᱭᱟ᱾ ᱞᱚᱜᱚᱱ ᱞᱚᱜᱚᱱ ᱥᱟᱨ ᱦᱤᱡᱩᱜ ᱯᱮ, ᱵᱟᱠᱷᱟᱱ ᱥᱩᱠᱨᱤ ᱜᱚᱡ ᱩᱛᱟᱹᱨᱚᱜ ᱛᱤᱧᱟᱭ ᱮᱠᱫᱚᱢ ᱵᱟᱨᱮ᱾ ᱦᱚᱸ, ᱦᱚᱸ, ᱱᱤᱛᱚᱜ ᱚᱱᱟ ᱫᱚ 10 ᱢᱤᱱᱤᱴ ᱠᱷᱟᱱ ᱜᱮ ᱥᱮᱴᱮᱨᱚᱜ ᱠᱟᱱᱟ᱾ ᱴᱷᱤᱠ ᱜᱮᱭᱟ ᱛᱚᱵᱮ, ᱦᱮᱸ ᱥᱮ? ᱦᱮᱸ ᱵᱟᱹᱵᱩ᱾ ᱦᱚᱸ᱾ ᱪᱚ, ᱱᱤᱛᱚᱜ ᱫᱚ ᱤᱱᱟᱹᱜ ᱜᱮᱵᱚᱱ ᱧᱩᱭᱟ᱾ ᱞᱚᱜᱚᱱ ᱯᱩᱭᱥᱟᱹ ᱮᱢ ᱠᱟᱛᱮ ᱵᱚᱱ ᱪᱟᱞᱟᱜᱼᱟ ᱮᱠᱫᱚᱢ᱾ ᱯᱷᱳᱱ ᱞᱮᱜᱼᱟ ᱦᱟᱹᱱᱤ ᱞᱩᱵᱩ ᱢᱟᱱᱰᱤ ᱦᱟᱱᱮ ᱦᱟᱱᱮ ᱞᱚᱜᱮ᱾ ᱦᱚᱸ᱾ ᱴᱷᱤᱠ ᱜᱮᱭᱟ ᱥᱮ? ᱪᱚᱞᱚ᱾ ᱯᱚᱴᱮᱭᱟ ᱰᱟᱱᱠᱟ ᱪᱚ᱾ ᱪᱚᱞᱚ, ᱦᱚᱸ᱾ ᱪᱚᱞᱚ᱾ ᱞᱚ᱾ ᱵᱟᱝ, ᱵᱟᱹᱧ ᱵᱚᱞᱚ ᱠᱟᱱᱟ᱾ ᱮᱭᱟ, ᱟᱨ ᱴᱟᱴᱠᱟ, ᱟᱨ ᱴᱷᱟᱢᱯᱩ ᱵᱟᱹᱵᱩ᱾ ᱪᱚ, ᱪᱟᱞᱟᱜ ᱟᱵᱚᱱ, ᱦᱮᱸ ᱥᱮ? ᱴᱷᱤᱠ ᱜᱮᱭᱟ, ᱦᱮᱸ? ᱜᱚᱝᱠᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱪᱪᱷᱟ, ᱟᱹᱵᱤᱱ ᱜᱮᱵᱤᱱ ᱯᱷᱳᱱ ᱞᱮᱜᱼᱟ ᱥᱮ? ᱦᱳᱭ, ᱦᱳᱭ᱾ ᱟᱪᱪᱷᱟ, ᱢᱟᱥᱮ ᱞᱟᱹᱭ ᱵᱤᱱ ᱪᱮᱫ ᱪᱤᱠᱟ ᱟᱠᱟᱱᱟ? ᱥᱩᱠᱨᱤ ᱠᱟᱹᱴᱤᱡ ᱮ ᱨᱩᱣᱟᱹ ᱧᱚᱜᱚᱜ ᱠᱟᱱᱟ᱾ ᱥᱩᱠᱨᱤ ᱨᱩᱣᱟᱹᱜ ᱠᱟᱱᱟᱭ? ᱦᱮᱸ, ᱟᱹᱵᱤᱱᱟᱜ ᱚᱱᱟ ᱢᱟᱲᱟᱝ ᱡᱟᱦᱟᱸ ᱚᱱᱟ ᱨᱟᱱ ᱡᱚᱢ ᱛᱮ ᱥᱮ, ᱦᱮᱸ᱾ ᱚᱱᱟ ᱛᱮ ᱨᱩᱣᱟᱹ ᱧᱚᱜᱚᱜ ᱠᱟᱱᱟᱭ ᱠᱟᱹᱴᱤᱡ ᱠᱟᱹᱴᱤᱡ᱾ ᱢᱟᱱᱮ ᱢᱤᱫᱴᱟᱝ ᱥᱩᱠᱨᱤ ᱫᱚ ᱢᱤᱫᱴᱟᱝ ᱜᱮᱵᱤᱱ ᱮᱢ ᱠᱟᱫᱮᱭᱟ ᱥᱮ ᱵᱟᱨᱭᱟ ᱵᱤᱱ ᱮᱢ ᱠᱟᱜ ᱠᱤᱱᱟ ᱦᱟᱹᱴᱤᱧ ᱦᱟᱹᱴᱤᱧ? ᱢᱟᱱᱮ ᱢᱤᱫᱴᱤᱡ ᱫᱚ ᱵᱟᱨᱭᱟ᱾ ᱢᱤᱫᱴᱮᱱ ᱫᱚ ᱢᱤᱫᱴᱤᱡ ᱜᱮᱞᱤᱧ ᱮᱢ ᱠᱟᱫᱮᱭᱟ᱾ ᱮ ᱵᱟᱵᱟ ᱨᱮ, ᱰᱩᱵᱟᱹᱣ ᱠᱮᱜᱼᱟ ᱵᱤᱱ ᱜᱚᱝᱠᱮ, ᱟᱹᱵᱤᱱ ᱫᱚ ᱢᱤᱫᱴᱟᱝ, ᱢᱟᱱᱮ ᱵᱟᱨᱭᱟ ᱥᱩᱠᱨᱤ ᱢᱤᱫᱴᱟᱝ ᱨᱟᱱ ᱞᱤᱧ ᱮᱢ ᱠᱟᱜ ᱵᱤᱱᱟ ᱞᱤᱧ᱾ ᱢᱟᱱᱮ ᱩᱱᱤ ᱫᱚ ᱦᱟᱭ ᱵᱷᱳᱞᱴᱮᱡᱽ ᱯᱟᱣᱟᱨ ᱪᱚᱲᱦᱟᱣ ᱟᱠᱟᱫᱮᱭᱟᱭ᱾ ᱦᱳᱭ, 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 ᱴᱷᱤᱠ ᱜᱮᱭᱟ᱾ ᱟᱪᱪᱷᱟ, ᱪᱚ, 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 ᱫᱮᱠᱷᱟᱣ ᱞᱮᱢ ᱚᱠᱟ ᱥᱮᱫ ᱨᱮ ᱢᱮᱱᱟᱭᱟ, ᱪᱚ ᱥᱮ᱾ ᱚᱠᱟᱨᱮ ᱜᱚᱝᱠᱮ? ᱚᱦᱚ᱾ ᱱᱩᱭ ᱜᱮᱵᱤᱱ ᱞᱟᱹᱭᱮᱜᱼᱟ ᱥᱮ? ᱟᱨ ᱢᱤᱫᱴᱟᱝ ᱢᱮᱱᱟᱭᱟ? ᱦᱳᱭ, ᱟᱨ ᱢᱤᱫᱴᱤᱡ᱾ ᱦᱟᱹᱱᱤ, ᱦᱟᱹᱱᱤ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ᱾ ᱟᱪᱪᱷᱟ, ᱱᱩᱭ ᱢᱟ ᱵᱟᱭ ᱨᱩᱣᱟᱹᱜ ᱠᱟᱱ ᱛᱟᱵᱮᱱᱟ? ᱦᱳᱭ, ᱦᱟᱹᱱᱤ ᱨᱩᱣᱟᱹᱜ ᱠᱟᱱᱟ᱾ ᱟᱪᱪᱷᱟ, ᱦᱟᱹᱱᱤ, ᱪᱚ, ᱥᱟᱪᱮ ᱵᱚᱱ ᱪᱚ ᱥᱮ᱾ ᱪᱮᱫ ᱪᱤᱠᱟ ᱟᱠᱟᱱᱟ ᱠᱚᱱᱰᱤᱥᱚᱱ ᱡᱚᱛᱚ ᱵᱚᱱ ᱧᱮᱞᱟ᱾ ᱵᱟᱝ ᱧᱮᱞ ᱞᱮᱠᱷᱟᱱ ᱵᱟᱝ ᱵᱟᱲᱟᱭ ᱠᱟᱱᱟ᱾ ᱯᱤᱨᱟᱹ ᱮᱱᱟᱹᱧ ᱭᱟ, ᱚᱱᱟ ᱤᱫᱟᱱᱩᱢ ᱠᱚ ᱛᱤᱨᱮ ᱵᱚᱞᱚᱣᱟᱜ ᱢᱮᱭᱟ? ᱟᱡ ᱟᱢ ᱦᱚᱸ ᱢᱮᱛᱟᱢ ᱢᱮ, ᱤᱧ ᱦᱚᱸ ᱢᱮᱛᱟᱢ ᱛᱚᱨᱟ ᱠᱤᱫᱤᱧᱟ᱾ ᱟᱪᱪᱷᱟ, ᱴᱷᱤᱠ ᱜᱮᱭᱟ, ᱦᱮᱸ ᱥᱮ? ᱟᱞᱚᱯᱮ ᱜᱳᱞᱢᱟᱞ ᱛᱟᱵᱚᱱᱟ᱾ ᱟᱪᱪᱷᱟ, ᱞᱚᱵᱩ ᱢᱟᱱᱰᱤ ᱜᱚᱝᱠᱮ᱾ ᱦᱳᱭ᱾ ᱦᱳᱭ, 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 ᱦᱟᱯᱮ, ᱦᱟᱯᱮ, ᱡᱟᱹᱥᱛᱤ ᱫᱚ ᱟᱞᱚᱵᱮᱱ ᱦᱚᱨᱚᱵᱚᱨᱚᱭᱟ, ᱦᱮᱸ ᱥᱮ? ᱟᱪᱪᱷᱟ, ᱢᱟᱥᱮ᱾ ᱱᱚᱣᱟ ᱛᱤ ᱥᱮ ᱵᱟᱹᱵᱩ ᱪᱮᱫ ᱞᱮᱠᱟ ᱥᱚ ᱠᱟᱱ ᱛᱟᱭᱟ? ᱟᱪᱪᱷᱟ, ᱡᱤ ᱢᱟ ᱢᱤᱫ ᱡᱤ ᱜᱮᱭᱟ᱾ ᱡᱚᱢ ᱦᱩᱭᱩᱜ ᱛᱟᱵᱤᱱᱟ, ᱡᱚᱢ ᱠᱟᱛᱮ ᱴᱮᱥᱴᱤ ᱦᱩᱭᱩᱜᱼᱟ᱾ ᱢᱮᱱᱫᱚ ᱟᱵᱚ ᱰᱟᱭᱨᱮᱠᱴ ᱵᱚᱱ ᱴᱮᱥᱴᱟ, ᱦᱮᱸ ᱥᱮ? ᱱᱚᱰᱮ ᱜᱮᱵᱚᱱ ᱴᱷᱤᱠᱟᱹ ᱧᱟᱢᱟ ᱱᱩᱭ ᱥᱩᱠᱨᱤ ᱪᱤᱠᱟᱹ ᱟᱠᱟᱱᱟ, ᱦᱮᱸ ᱥᱮ? ᱦᱳᱭ᱾ ᱚᱱᱟ ᱥᱩᱠᱨᱤ ᱤᱡ ᱡᱚᱢ ᱠᱟᱛᱮ ᱵᱚᱱ ᱴᱷᱤᱠᱟᱹᱭᱟ ᱪᱮᱫ ᱪᱤᱠᱟᱹ ᱟᱠᱟᱱᱟ, ᱦᱮᱸ ᱥᱮ? ᱴᱷᱤᱠ ᱜᱮᱭᱟ᱾ ᱟᱵᱚ ᱢᱟᱥᱮ ᱢᱟᱥᱮ ᱱᱚᱣᱟ ᱡᱚᱢ ᱞᱟᱦᱟᱭ ᱢᱮ, ᱦᱟᱭ ᱢᱮ᱾ ᱡᱚᱢ ᱠᱟᱛᱮ ᱵᱷᱤᱲᱟᱹᱣ ᱢᱮ, ᱪᱮᱫ ᱞᱮᱠᱟ ᱵᱩᱡᱷᱟᱹᱜ ᱠᱟᱱᱟ? ᱮᱴᱟᱜ ᱞᱮᱠᱟ ᱜᱮ᱾ ᱮᱭᱟ, ᱱᱩᱭ ᱫᱚ ᱯᱳᱞᱤᱭᱳ ᱠᱚ ᱧᱟᱢ ᱠᱟᱫᱮᱭᱟ ᱯᱟᱞᱮ? ᱟᱪᱪᱷᱟ, ᱢᱟᱥᱮ ᱵᱟᱹᱵᱩ, ᱟᱢ ᱚᱠᱟ ᱥᱮᱫ ᱛᱟᱢᱟ ᱢᱮᱱᱟᱢ? ᱨᱟᱠᱟᱵ ᱢᱮᱥᱮ ᱢᱤᱫᱴᱟᱝ᱾ ᱦᱚᱸ, ᱡᱚᱢ ᱢᱮ, ᱡᱚᱢ ᱢᱮ, ᱡᱚᱢ ᱢᱮᱥᱮ, ᱵᱤᱰᱟᱹᱣ ᱢᱮ ᱮᱠᱫᱚᱢ᱾ ᱪᱮᱫ ᱞᱮᱠᱟᱢ ᱵᱩᱡᱷᱟᱹᱣ ᱠᱮᱜᱼᱟ? ᱨᱩᱣᱟᱹ ᱧᱟᱢ ᱠᱟᱫᱮᱭᱟ᱾ ᱨᱩᱣᱟᱹ ᱧᱟᱢ ᱠᱟᱫᱮᱭᱟ ᱯᱩᱨᱟᱹ? ᱦᱮᱸ᱾ ᱚᱱᱟ ᱢᱤᱫᱴᱟᱝ ᱚᱱᱟ ᱵᱩᱲᱤ ᱡᱟᱦᱟᱸ ᱵᱚᱱ ᱮᱢ ᱠᱟᱫᱮᱭᱟ, ᱚᱱᱟ ᱯᱩᱨᱟᱹ ᱵᱷᱳᱞᱴᱮᱡᱽ ᱪᱟᱲᱦᱟᱣ ᱠᱟᱫᱮᱭᱟ᱾ ᱯᱩᱨᱟᱹ ᱚᱱᱟ ᱜᱚᱴᱟᱞ ᱪᱚᱢ ᱠᱟᱜ ᱥᱮ, ᱚᱱᱟ ᱨᱮᱭᱟᱜ ᱵᱷᱳᱞᱴᱮᱡᱽ ᱯᱩᱨᱟᱹ ᱱᱤᱛᱚᱜ ᱦᱚᱲᱢᱚ ᱨᱮ ᱫᱟᱜ ᱫᱚᱠᱚᱜ ᱠᱟᱱ ᱛᱟᱭᱟ᱾ ᱴᱷᱤᱠ ᱜᱮᱭᱟ᱾ ᱟᱪᱪᱷᱟ, ᱢᱟᱥᱮ ᱱᱚᱣᱟ ᱨᱮ ᱥᱟᱨᱪ ᱵᱤᱱ ᱵᱚᱞᱚ ᱠᱟᱛᱮᱱ, ᱱᱚᱣᱟ ᱚᱲᱟᱜ ᱨᱮ ᱯᱟᱪᱷᱮ ᱱᱚᱝᱠᱟᱱᱟᱜ ᱡᱟᱦᱟᱱᱟᱜ ᱮᱴᱠᱮᱴᱚᱬᱮ ᱢᱮᱱᱟᱜ ᱠᱷᱟᱱ, ᱱᱟᱹᱲᱤ ᱵᱷᱩᱛ ᱠᱚ ᱯᱟᱞᱮ ᱢᱮᱱᱟᱜ ᱠᱚᱣᱟ ᱯᱟᱪᱷᱮ᱾ ᱪᱚᱞᱚ᱾ ᱪᱚᱞᱚ, ᱵᱚᱞᱚᱱ ᱯᱮ᱾ ᱥᱟᱨᱪᱤᱝ ᱵᱟᱞᱟ ᱵᱚᱞᱚᱱ ᱯᱮ᱾ ᱧᱟᱢ ᱠᱮᱜᱼᱟ ᱯᱮ ᱥᱮ ᱵᱟᱝᱟ? ᱦᱳᱭ, ᱧᱟᱢ ᱠᱟᱜ ᱞᱮ᱾ ᱱᱚᱣᱟ ᱫᱚ ᱡᱚᱢ ᱟᱠᱟᱫ ᱛᱮᱜᱮ ᱚᱱᱠᱟ ᱟᱠᱟᱱᱟ ᱱᱤᱛᱚᱜ᱾ ᱫᱟᱫᱨᱟ ᱪᱟᱵᱟ ᱟᱠᱟᱫ ᱫᱚ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱫᱮᱞᱟ, ᱦᱤᱡᱩᱜ ᱛᱟᱵᱚᱱ ᱯᱮ, ᱩᱰᱩᱠᱚᱜ ᱛᱟᱵᱚᱱ ᱯᱮ᱾ ᱵᱟᱹᱭ ᱵᱟᱹᱭ ᱛᱮ᱾ ᱟᱪᱪᱷᱟ, ᱞᱟᱹᱵᱩ ᱢᱟᱱᱰᱤ, ᱟᱪᱪᱷᱟ, ᱴᱷᱤᱠ ᱜᱮᱭᱟ, ᱡᱚᱛᱚ ᱞᱮ ᱥᱟᱨᱪ ᱠᱮᱜᱼᱟ᱾ ᱥᱩᱠᱨᱤ ᱛᱮᱦᱚᱸ ᱚᱱᱠᱟ ᱮᱴᱠᱮᱴᱚᱬᱮ ᱫᱚ ᱵᱟᱭ ᱦᱩᱭ ᱠᱟᱱᱟ, ᱦᱮᱸ ᱥᱮ? ᱟᱫᱚ ᱚᱱᱮ ᱚᱱᱟ ᱠᱚ ᱪᱮᱫ ᱠᱚ ᱡᱚᱢ ᱞᱮᱫ ᱛᱮ ᱱᱩᱠᱩ ᱦᱚᱸ ᱟᱞᱮᱨᱮᱱ ᱴᱤᱢ ᱠᱚ ᱧᱮᱞ ᱠᱮᱜᱼᱟ, ᱚᱱᱟ ᱠᱷᱟᱹᱛᱤᱨ ᱩᱱᱤ ᱫᱚ ᱚᱱᱠᱟ ᱟᱠᱟᱱᱟ᱾ ᱛᱚ ᱚᱱᱟ ᱵᱟᱠᱷᱨᱟ ᱛᱮ ᱢᱤᱫᱴᱟᱝ ᱨᱟᱱ ᱞᱮ ᱮᱢᱟᱢ ᱠᱟᱱᱟ᱾ ᱟᱪᱪᱷᱟ, ᱢᱟᱥᱮ ᱴᱷᱟᱢᱯᱩ ᱨᱟᱱ ᱩᱰᱩᱠ ᱢᱮ᱾ ᱱᱚᱜᱼᱚ ᱱᱚᱣᱟ᱾ ᱦᱳᱭ᱾ ᱱᱚᱣᱟ ᱫᱚ ᱮᱠᱫᱚᱢ ᱢᱟᱱᱮ ᱦᱟᱱᱟ ᱪᱤᱱ, ᱪᱟᱭᱱᱟ ᱥᱮ ᱚᱱᱟ ᱠᱷᱚᱱ ᱯᱟᱨᱚᱢ ᱦᱟᱱᱛᱮ ᱟᱹᱰᱤ ᱥᱟᱺᱜᱤᱧ ᱠᱷᱚᱱ ᱞᱮ ᱟᱹᱜᱩ ᱟᱠᱟᱫᱼᱟ, ᱦᱮᱸ ᱥᱮ? ᱨᱟᱱ ᱨᱮᱦᱮᱫ ᱠᱟᱱᱟ᱾ ᱨᱟᱱ ᱨᱮᱦᱮᱫ ᱠᱟᱱᱟ᱾ ᱚᱱᱟ ᱪᱮᱫ ᱵᱩᱨᱩ ᱪᱚᱠᱚ ᱢᱮᱛᱟᱜᱼᱟ, ᱚᱱᱟ ᱵᱩᱨᱩ ᱧᱩᱛᱩᱢ ᱦᱚᱸ᱾ ᱚᱸᱰᱮ ᱫᱚ ᱡᱟᱦᱟᱱ ᱪᱤᱞᱤ ᱠᱚ ᱨᱩᱣᱟᱹᱜᱼᱟ, ᱢᱟᱱᱮ ᱚᱸᱰᱮ ᱠᱷᱚᱱ ᱨᱟᱱ ᱟᱹᱜᱩ ᱞᱮᱠᱷᱟᱱ ᱠᱚ ᱵᱮᱥᱚᱜᱼᱟ᱾ ᱟᱪᱪᱷᱟ, ᱟᱪᱪᱷᱟ, ᱴᱷᱤᱠ ᱠᱟᱛᱷᱟ ᱞᱟᱹᱭ ᱟᱠᱟᱫ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱦᱮᱸ ᱥᱮ? ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱮᱠᱨᱮᱡ ᱵᱟᱫᱟ᱾ ᱥᱮᱠᱨᱮᱡ, ᱦᱮᱸ ᱥᱮ? ᱱᱚᱣᱟ ᱟᱢ ᱚᱱᱟ ᱢᱮᱱᱫᱚ ᱞᱚᱞᱚ ᱫᱟᱜ ᱨᱮ ᱦᱮᱰᱮᱡ ᱠᱟᱛᱮ ᱡᱚᱢ ᱦᱚᱪᱚᱭᱟᱢ ᱥᱮ ᱟᱹᱰᱤ ᱩᱛᱟᱹᱨ ᱟᱡ ᱛᱮᱜᱮ᱾ ᱦᱚᱸ, ᱮᱠᱫᱚᱢ ᱤᱡ ᱠᱚ ᱛᱟᱭ, ᱢᱟᱱᱮ ᱫᱷᱤᱨᱤ ᱞᱮᱠᱟ ᱠᱮᱴᱮᱡᱚᱜᱼᱟ, ᱦᱮᱸ ᱥᱮ? ᱦᱳᱭ᱾ ᱟᱨ ᱱᱩᱭ ᱥᱩᱠᱨᱤ ᱥᱮ ᱯᱩᱨᱟᱹ ᱢᱚᱴᱟᱜ, ᱯᱩᱨᱟᱹ ᱢᱚᱴᱟᱜᱼᱟ, ᱤᱛᱤᱞᱚᱜᱼᱟ ᱯᱩᱨᱟᱹ ᱫᱚᱢᱮ, ᱦᱮᱸ ᱥᱮ? ᱴᱷᱤᱠ ᱜᱮᱭᱟ᱾ ᱟᱨ ᱡᱟᱦᱟᱸ ᱛᱤᱥᱮᱢ ᱜᱚᱡᱮ ᱠᱷᱟᱱ ᱦᱟᱸᱜ, ᱢᱟᱱᱮ ᱚᱱᱟ ᱞᱟᱡ ᱠᱟᱴᱟ ᱡᱚᱢ ᱫᱚ ᱦᱟᱸᱜ ᱱᱮᱣᱛᱟ ᱞᱮᱢ, ᱦᱮᱸ ᱥᱮ? ᱦᱳᱭ᱾ ᱴᱷᱤᱠ ᱜᱮᱭᱟ, ᱛᱚᱵᱮ ᱱᱚᱣᱟ ᱨᱟᱱ ᱟᱭ ᱦᱟᱛᱟᱣ ᱢᱮ᱾ ᱟᱨ ᱪᱚᱞᱚ ᱵᱚᱱ ᱪᱟᱞᱟᱣ ᱞᱮᱱ ᱜᱮ, ᱯᱚᱴᱮᱭᱟ ᱠᱚ, ᱴᱷᱟᱢᱯᱩ ᱠᱚ᱾